ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱦᱟᱭᱫᱨᱟᱵᱟᱫᱽ ᱨᱮᱱᱟᱜ GHMC ᱨᱮᱱᱟᱜ ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱷᱚᱱᱟᱜ ᱚᱠᱟ ᱵᱤᱞᱰᱤᱝ ᱠᱚ ᱮᱢ ᱟᱠᱟᱫ ᱠᱚᱣᱟ, ᱚᱱᱟ ᱧᱮᱞ ᱜᱮᱞᱮ ᱦᱮᱡ ᱟᱠᱟᱱᱟ᱾ ᱛᱚᱵᱮ ᱫᱮᱞᱟ ᱵᱚᱱ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ᱾ ᱥᱟᱱᱟᱢᱟᱜ ᱤᱧ ᱫᱮᱠᱷᱟᱣ ᱟᱵᱚᱱᱟ, ᱛᱤᱱᱟᱹᱜ ᱯᱷᱞᱳᱨ, ᱛᱤᱱᱟᱹᱜ ᱵᱤᱞᱰᱤᱝ, ᱪᱮᱫ ᱞᱮᱠᱟ, ᱪᱮᱫ ᱞᱮᱠᱟᱱᱟᱜ ᱨᱩᱢ ᱠᱚᱠᱚ ᱮᱢ ᱟᱠᱟᱫ ᱠᱚᱣᱟ, ᱥᱟᱱᱟᱢᱟᱜ ᱤᱧ ᱫᱮᱠᱷᱟᱣ ᱟᱵᱚᱱᱟ᱾ ᱛᱚᱵᱮ ᱢᱟ ᱮᱱᱠᱷᱟᱱ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱨᱮ ᱛᱟᱦᱮᱱ ᱛᱟᱵᱚᱱ ᱯᱮ᱾ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱱᱚᱣᱟ ᱠᱚᱫᱚ ᱢᱤᱢᱤᱫᱴᱤᱡ ᱵᱤᱞᱰᱤᱝ 9 ᱯᱷᱞᱳᱨ ᱠᱟᱛᱮᱫ ᱢᱮᱱᱟᱜᱼᱟ᱾ ᱛᱚ ᱵᱟᱨᱭᱟ ᱵᱤᱞᱰᱤᱝ ᱢᱮᱥᱟ ᱠᱟᱛᱮᱫ ᱢᱤᱫᱴᱟᱝ ᱵᱤᱞᱰᱤᱝ ᱡᱚᱭᱮᱱᱴ ᱠᱚᱨᱟᱣ ᱢᱮᱱᱟᱜᱼᱟ᱾ ᱢᱟᱱᱮ ᱴᱳᱴᱟᱞ ᱱᱚᱰᱮ ᱪᱷᱚᱴᱤ ᱵᱤᱞᱰᱤᱝ ᱢᱮᱱᱟᱜᱼᱟ, ᱪᱷᱚᱴᱤ ᱚᱱᱠᱟ ᱵᱷᱟᱜᱽ ᱵᱷᱟᱜᱽ ᱠᱟᱛᱮᱫ ᱢᱮᱱᱟᱜᱼᱟ᱾ ᱟᱹᱰᱤ ᱩᱥᱩᱞ ᱩᱥᱩᱞ ᱵᱤᱞᱰᱤᱝ ᱠᱚ ᱵᱮᱱᱟᱣ ᱟᱠᱟᱫᱟ᱾ ᱥᱤᱝᱜᱮᱞ ᱡᱩᱫᱤᱢ ᱦᱤᱥᱟᱹᱵᱟ, ᱴᱳᱴᱟᱞ 12ᱴᱤ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱵᱟᱭᱤᱠ ᱯᱟᱨᱠᱤᱝ, ᱢᱟᱱᱮ ᱪᱮᱛᱟᱱ ᱨᱮ ᱵᱟᱭᱤᱠ ᱮᱢ ᱫᱚᱦᱚ ᱫᱟᱲᱮᱭᱟᱜᱼᱟ᱾ ᱱᱚᱜᱼᱚᱭ ᱧᱮᱞ ᱫᱟᱯᱮ, ᱱᱚᱣᱟ ᱫᱚ ᱦᱩᱭᱩᱜ ᱠᱟᱱᱟ ᱵᱟᱭᱤᱠ ᱯᱟᱨᱠᱤᱝ ᱮᱨᱤᱭᱟ᱾ ᱯᱷᱟᱭᱟᱨ ᱦᱟᱭᱰᱨᱮᱱᱴ ᱨᱮᱱᱟᱜ ᱯᱟᱭᱤᱯ ᱠᱚᱦᱚᱸ ᱞᱟᱜᱟᱣ ᱢᱮᱱᱟᱜᱼᱟ᱾ ᱜᱚᱴᱟ ᱯᱟᱦᱴᱟ ᱜᱮ ᱯᱨᱚᱛᱮᱠᱴᱤ ᱨᱩᱢ ᱨᱮᱜᱮ ᱯᱷᱟᱭᱟᱨ ᱮᱠᱥᱴᱤᱝᱜᱩᱭᱥᱟᱨ ᱠᱚᱦᱚᱸ ᱞᱟᱜᱟᱣ ᱢᱮᱱᱟᱜᱼᱟ᱾ ᱱᱤᱛᱚᱜ ᱫᱚ ᱵᱷᱤᱛᱤᱨ ᱥᱮᱫ ᱞᱮ ᱵᱚᱞᱚᱱᱟ᱾ ᱱᱤᱛᱚᱜ ᱫᱚ ᱞᱟᱛᱟᱨ ᱨᱮ ᱢᱮᱱᱟᱜ ᱞᱮᱭᱟ᱾ ᱪᱮᱫᱟᱜ ᱵᱟᱝ ᱟᱹᱞᱤᱧ ᱢᱤᱫᱴᱟᱝ ᱥᱴᱟᱯ ᱱᱚᱣᱟ ᱡᱳᱡᱚᱱᱟ ᱨᱮᱱᱟᱜ ᱵᱷᱟᱹᱜᱤᱫᱟᱨᱮ ᱦᱩᱭ ᱠᱟᱱᱟᱭ᱾ ᱱᱚᱰᱮ ᱠᱷᱚᱱᱟᱜ ᱜᱮ ᱟᱡ ᱮᱨᱟ ᱛᱟᱭᱟᱜ ᱧᱩᱛᱩᱢ ᱨᱮᱜᱮ ᱰᱚᱵᱚᱞ ᱵᱮᱰᱨᱩᱢ ᱮ ᱧᱟᱢ ᱟᱠᱟᱫᱟᱭ᱾ ᱯᱷᱟᱥᱴ ᱯᱷᱞᱳᱨ ᱫᱮᱡ ᱛᱟᱭᱱᱚᱢ ᱦᱚᱸ ᱚᱱᱟ ᱵᱟᱦᱨᱮ ᱫᱷᱟᱨᱮ ᱥᱤᱱᱟᱨᱤ ᱴᱟᱜ ᱧᱮᱞ ᱯᱮ, ᱠᱷᱩᱵ ᱵᱷᱟᱜᱮ ᱧᱮᱞᱚᱜ ᱠᱟᱱᱟ ᱦᱚᱨ ᱠᱚᱦᱚᱸ᱾ ᱱᱚᱣᱟ ᱫᱚ ᱱᱤᱛᱚᱜ ᱥᱮᱠᱮᱱᱰ ᱯᱷᱞᱳᱨ ᱞᱮ ᱦᱮᱡ ᱮᱱᱟ᱾ ᱦᱚᱸ ᱚᱱᱠᱟ ᱡᱤᱞᱤᱧ ᱡᱤᱞᱤᱧ ᱛᱮ ᱨᱩᱢ ᱠᱚ ᱮᱢ ᱟᱠᱟᱫ ᱠᱚᱣᱟ ᱟᱨ ᱞᱤᱯᱷᱴ ᱥᱤᱥᱴᱮᱢ ᱦᱚᱸ ᱢᱮᱱᱟᱜᱼᱟ᱾ ᱧᱮᱞ ᱯᱮ, ᱜᱚᱴᱟ ᱯᱟᱦᱴᱟ ᱜᱮ ᱯᱷᱟᱭᱟᱨ ᱮᱠᱥᱴᱤᱝᱜᱩᱭᱥᱟᱨ ᱠᱚᱦᱚᱸ ᱢᱮᱱᱟᱜᱼᱟ᱾ ᱱᱤᱛᱚᱜ ᱫᱚ ᱛᱷᱟᱨᱰ ᱯᱷᱞᱳᱨ ᱞᱮ ᱪᱟᱞᱟᱜ ᱠᱟᱱᱟ᱾ ᱱᱚᱣᱟ ᱛᱷᱟᱨᱰ ᱯᱷᱞᱳᱨ ᱨᱮᱦᱚᱸ ᱧᱮᱞ ᱛᱟᱵᱚᱱ ᱯᱮ, ᱥᱮᱢ ᱚᱱᱠᱟ ᱜᱮ ᱯᱨᱚᱛᱛᱮᱠᱴᱤ ᱨᱩᱢ ᱡᱤᱞᱤᱧ ᱡᱤᱞᱤᱧ ᱛᱮ ᱢᱮᱱᱟᱜᱼᱟ, ᱥᱟᱢᱟᱝ ᱥᱟᱢᱟᱝ ᱫᱩᱣᱟᱹᱨ ᱠᱚᱦᱚᱸ ᱢᱮᱱᱟᱜᱼᱟ᱾ ᱱᱤᱛᱚᱜ ᱫᱚ ᱯᱩᱱ ᱛᱟᱞᱟ ᱛᱮᱞᱮ ᱨᱟᱠᱟᱵᱼᱟ᱾ ᱯᱩᱱ ᱛᱟᱞᱟ ᱨᱮᱦᱚᱸ ᱧᱮᱞ ᱯᱮ, ᱥᱚᱡᱷᱮ ᱥᱚᱡᱷᱮ, ᱢᱟᱱᱮ ᱥᱤᱲᱤ ᱥᱚᱡᱷᱮ ᱥᱚᱡᱷᱮ ᱫᱚ ᱞᱤᱯᱷᱴ ᱦᱚᱸ ᱢᱮᱱᱟᱜᱼᱟ᱾ ᱱᱤᱛᱚᱜ ᱫᱚ ᱞᱤᱯᱷᱴ ᱪᱟᱹᱞᱩ ᱵᱟᱹᱪᱩᱜᱼᱟ᱾ ᱡᱚᱛᱚ ᱜᱮ ᱚᱱᱠᱟ ᱜᱮ ᱢᱮᱱᱟᱜᱼᱟ᱾ ᱫᱩᱣᱟᱹᱨ ᱥᱟᱢᱟᱝ ᱫᱩᱣᱟᱹᱨ ᱥᱟᱢᱟᱝ ᱢᱤᱢᱤᱫᱴᱤᱡ ᱠᱟᱛᱮ ᱯᱷᱟᱭᱟᱨ ᱮᱠᱥᱴᱤᱝᱜᱩᱭᱤᱥᱟᱨ ᱨᱮᱱᱟᱜ ᱥᱤᱞᱤᱱᱰᱟᱨ ᱠᱚᱠᱚ ᱫᱚᱦᱚ ᱟᱠᱟᱫᱟ ᱠᱚ᱾ ᱱᱚᱜᱼᱚᱭ ᱧᱮᱞ ᱯᱮ, ᱱᱚᱣᱟ ᱫᱩᱣᱟᱹᱨ ᱦᱟᱱᱟ ᱫᱩᱣᱟᱹᱨ ᱮᱠᱫᱚᱢ ᱥᱟᱢᱟᱝ ᱥᱟᱢᱟᱝ᱾ ᱱᱚᱜᱼᱚᱭ ᱛᱟᱨᱟ ᱧᱮᱞ ᱯᱮ, ᱱᱚᱣᱟ ᱰᱚᱵᱚᱞ ᱵᱮᱰᱨᱩᱢ, ᱢᱟᱱᱮ ᱯᱟᱸᱪ ᱯᱷᱞᱳᱨ ᱨᱮ, ᱢᱚᱬᱮ ᱯᱷᱞᱳᱨ ᱨᱮᱫᱚ ᱱᱩᱭ ᱟᱞᱮᱭᱤᱡ ᱥᱴᱟᱯ ᱨᱤᱱᱤᱡ ᱢᱤᱫ ᱦᱚᱲᱮ ᱧᱟᱢ ᱟᱠᱟᱫᱟᱭ ᱵᱤᱞᱰᱤᱝ, ᱰᱚᱵᱚᱞ ᱵᱮᱰᱨᱩᱢ᱾ ᱱᱚᱣᱟ ᱪᱚᱞᱚ ᱵᱚᱱ ᱧᱮᱞᱟᱵᱚᱱ ᱚᱠᱟ ᱞᱮᱠᱟᱱᱟᱜ ᱨᱩᱢ ᱠᱚ, ᱪᱮᱫ ᱞᱮᱠᱟ ᱠᱚ ᱧᱟᱢ ᱟᱠᱟᱫᱟ ᱠᱚ᱾ ᱱᱚᱜᱼᱚᱭ ᱧᱮᱞ ᱯᱮ, ᱯᱷᱟᱭᱤᱵᱷ ᱯᱷᱞᱳᱨ ᱞᱮ ᱦᱮᱡ ᱮᱱ ᱨᱮᱦᱚᱸ ᱥᱮᱢ ᱚᱱᱠᱟ ᱜᱮ ᱞᱤᱯᱷᱴ ᱢᱮᱱᱟᱜᱼᱟ᱾ ᱜᱚᱴᱟ ᱨᱩᱢ ᱥᱟᱢᱟᱝ ᱨᱮᱜᱮ ᱢᱤᱢᱤᱫᱴᱤᱡ ᱠᱟᱛᱮ ᱯᱷᱟᱭᱟᱨ ᱮᱠᱥᱴᱤᱝᱜᱩᱭᱤᱥᱟᱨ ᱠᱚᱦᱚᱸ ᱢᱮᱱᱟᱜᱼᱟ᱾ ᱪᱮᱛᱟᱱ ᱠᱷᱚᱱᱟᱜ ᱵᱟᱦᱨᱮ ᱯᱟᱦᱴᱟ ᱧᱮᱞ ᱯᱮ, ᱦᱟᱭᱫᱨᱟᱵᱟᱫᱽ ᱨᱮᱱᱟᱜ ᱯᱩᱨᱟᱹ ᱥᱤᱱᱟᱨᱤ ᱧᱮᱞᱚᱜ ᱠᱟᱱᱟ᱾ ᱟᱨ ᱱᱚᱣᱟ ᱛᱟᱭᱱᱚᱢ ᱨᱮᱜᱮ ᱢᱤᱫᱴᱟᱝ GHMC ᱨᱮᱱᱟᱜ ᱟᱱᱞᱳᱰᱤᱝ ᱯᱚᱭᱮᱱᱴ ᱢᱮᱱᱟᱜᱼᱟ᱾ ᱛᱚ ᱱᱤᱛᱚᱜ ᱥᱤᱠᱥ ᱯᱷᱞᱳᱨ ᱞᱮ ᱦᱮᱡ ᱮᱱᱟ᱾ ᱥᱤᱠᱥ ᱯᱷᱞᱳᱨ ᱨᱮ ᱧᱮᱞ ᱯᱮ, ᱚᱱᱠᱟ ᱜᱮ ᱜᱚᱴᱟ ᱯᱟᱦᱴᱟ ᱜᱮ ᱢᱤᱢᱤᱫᱴᱤᱡ ᱠᱟᱛᱮ ᱯᱷᱟᱭᱟᱨ ᱮᱠᱥᱴᱤᱝᱜᱩᱭᱤᱥᱟᱨ ᱢᱮᱱᱟᱜᱼᱟ᱾ ᱛᱚ ᱱᱚᱜᱼᱚᱭ ᱛᱟᱨᱟ ᱦᱚᱸᱜᱼᱚᱱᱟ ᱨᱩᱢ ᱜᱮ ᱟᱞᱮᱭᱤᱡ ᱥᱴᱟᱯ ᱮ ᱧᱟᱢ ᱠᱟᱫᱟᱭ᱾ ᱱᱚᱜᱼᱚᱭ ᱯᱩᱭᱞᱩ ᱨᱮ ᱢᱤᱫᱴᱟᱝ ᱦᱚᱞ ᱢᱮᱱᱟᱜᱼᱟ᱾ ᱱᱤᱭᱟᱹ ᱛᱟᱭᱱᱚᱢ ᱦᱟᱴᱟᱜ ᱵᱷᱤᱛᱤᱨ ᱨᱮ ᱵᱟᱨᱭᱟ ᱵᱮᱰᱨᱩᱢ ᱢᱮᱱᱟᱜᱼᱟ ᱟᱨ ᱵᱟᱨᱭᱟ ᱞᱮᱴᱨᱤᱱ ᱵᱟᱛᱷᱨᱩᱢ ᱢᱮᱱᱟᱜᱼᱟ, ᱢᱤᱫᱴᱟᱝ ᱵᱟᱨᱟᱱᱫᱟ ᱢᱮᱱᱟᱜᱼᱟ᱾ ᱱᱚᱜᱼᱚᱭ ᱠᱟᱹᱴᱤᱡ ᱠᱟᱹᱴᱤᱡ ᱨᱩᱢ, ᱵᱮᱥᱤ ᱥᱮᱬᱟ ᱫᱚ ᱵᱟᱹᱪᱩᱜ ᱠᱟᱜᱼᱟ᱾ ये बाथरूम किधर है? ये क्या है? ये वॉशिंग मशीन। वॉशिंग मशीन लगाओ। ᱱᱚᱜᱼᱚᱭ ᱧᱮᱞ ᱯᱮ ᱜᱟᱛᱮ ᱠᱚ, ᱵᱟᱨᱭᱟ ᱵᱤᱞᱰᱤᱝ ᱢᱮᱥᱟ ᱠᱟᱛᱮ ᱢᱤᱫᱴᱟᱝ ᱵᱤᱞᱰᱤᱝ ᱠᱚ ᱵᱮᱱᱟᱣ ᱠᱟᱫᱟ᱾ అసలు సెంటర్ ఏసీ, సీల్ పాలిషింగ్ మొత్తం ᱪᱮᱛᱟᱱ ᱠᱷᱚᱱᱟᱜ ᱵᱟᱦᱨᱮ ᱨᱮᱱᱟᱜ ᱥᱤᱱᱟᱨᱤ ᱴᱟ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ దగ్గరకు ఉంది కదా, 1,60,000 అయినాయట. దానికా ఎక్స్ట్రా మంచి అయినా చేయించుకోవచ్చు. बस है, बस है। परसों आया तो एक बाल्टी पानी इधर लगा है। పావురాలు ఆగం చేసి అన్ని కదా. ये पीछे मत जाओ। ये लोग क्या कर रहे हैं? ये क्या है? ये नंबर 1 है। वॉशरूम। हाँ, इधर से भी एक बाथरूम है, देखो। ఇప్పుడు ఏం చేస్తున్నారు వాళ్ళు? ఇది తీసేసి, ఆ డోర్ తీసి ఇక్కడ పెడుతున్నారు. ఆ బాత్రూమ్ డోర్. ఒకటే బాత్రూమ్ చాలు మాకు, మేము ఉన్నది ఇద్దరమే ఉంటున్నాం అని చెప్పి ఇక్కడ వాషింగ్ మిషన్, ఇక్కడ ఫ్రిడ్జ్ పెట్టుకుంటున్నారు. అట్లా. हाँ, ऐसा। इधर खिड़की से देखो, खिड़की खोल के भगवान दिखाई देगा। सुबह सुबह उठ के यहाँ से भगवान को दर्शन करना। यहाँ से। हाँ। कौन सा भगवान है? राम, राम। हाँ, जय श्री राम। ఇదేమో అదేమో సాయిబాబా గుడి. అది సాయిబాబా గుడి. और क्या है, बताओ सब। फैन नहीं लगाया। एसी बड़ा। एसी सब देखा, फैन। एसी, एसी। एसी पे आप कितना दिए बस। इधर लगाना है एसी। क्या दिखा रहा है इधर? पूरा देखो, कितना दिख रहा है अपना हैदराबाद पूरा। हैदराबाद किधर से है? मेरे को नहीं दिख रहा। ఇక్కడ సెల్ఫ్‌లు పెట్టుకోవాలి. సెల్ఫ్‌లు పెట్టేసుకుని జాగ్రత్త మెల్లగా. సెల్ఫ్‌లు పెట్టుకోవాలి. हाँ। यहाँ वो पक्का है वहाँ। ये ऊपर। सामान सज्जा है। सज्जा। हाँ, ये भी खोल दे, खोल కొడుతున్నారు। ᱨᱩᱢ ᱧᱮᱞ ᱠᱟᱛᱮᱫ ᱵᱟᱦᱨᱮ ᱥᱮᱫ ᱞᱮ ᱚᱰᱚᱠ ᱮᱱᱟ᱾ ᱮᱴᱟᱜ ᱦᱚᱲᱟᱜ ᱢᱤᱫᱴᱟᱝ ᱨᱩᱢ ᱞᱮ ᱧᱮᱞ ᱮᱫᱟ᱾ ᱮᱠᱫᱚᱢ ᱟᱹᱰᱤ ᱠᱟᱹᱴᱤᱡ ᱠᱟᱹᱴᱤᱡ ᱨᱩᱢ ᱠᱟᱱᱟ, ᱵᱮᱥᱤ ᱢᱟᱱᱮ ᱥᱮᱬᱟ ᱨᱩᱢ ᱫᱚ ᱵᱟᱝ ᱠᱟᱱᱟ᱾ ᱠᱷᱟᱹᱞᱤ ᱧᱩᱛᱩᱢ ᱨᱮᱱᱟᱜ ᱰᱚᱵᱚᱞ ᱵᱮᱰᱨᱩᱢ ᱠᱚ ᱮᱢ ᱠᱟᱫ ᱠᱚᱣᱟ, ᱠᱤᱱᱛᱩ ᱚᱱᱠᱟ ᱨᱩᱢ ᱫᱚ ᱵᱮᱥᱤ ᱵᱟᱝ ᱥᱮᱬᱟ᱾ सब सेम ही है। ᱥᱟᱢᱟᱝ ᱥᱮᱫ ᱵᱚᱱ ᱪᱟᱞᱟᱜᱼᱟ᱾ ᱚᱱᱟ ᱥᱟᱢᱟᱝ ᱨᱮ ᱟᱨ ᱢᱤᱫ ᱦᱚᱲ, ᱩᱱᱤ ᱦᱚᱸ ᱱᱚᱝᱠᱟ ᱜᱮ ᱰᱚᱵᱚᱞ ᱵᱮᱰᱨᱩᱢᱮ ᱧᱟᱢ ᱟᱠᱟᱫᱟᱭ᱾ ᱩᱱᱠᱩ ᱠᱟᱹᱴᱤᱡ ᱜᱮᱭᱟ ᱨᱩᱢ, ᱚᱱᱟ ᱠᱷᱟᱹᱛᱤᱨ ᱛᱟᱞᱟ ᱨᱮᱱᱟᱜ ᱚᱱᱟ ᱫᱮᱣᱟᱞ ᱠᱚᱠᱚ ᱨᱟᱹᱯᱩᱫ ᱠᱟᱛᱮᱫ ᱠᱚ ᱥᱮᱬᱟ ᱨᱩᱢ ᱠᱚ ᱵᱮᱱᱟᱣ ᱮᱫᱟ ᱠᱚ, ᱚᱱᱟ ᱠᱚᱦᱚᱸᱧ ᱫᱮᱠᱷᱟᱣ ᱟᱵᱚᱱᱟ᱾ ᱵᱷᱤᱛᱤᱨ ᱨᱮ ᱴᱟᱭᱤᱞᱥ ᱠᱚᱠᱚ ᱞᱟᱜᱟᱣ ᱮᱫᱟ ᱫᱚᱢᱮ᱾ ᱟᱨ ᱦᱚᱸᱜᱼᱚᱱᱟ ᱧᱮᱞ ᱯᱮ, ᱵᱟᱦᱨᱮ ᱯᱟᱦᱴᱟ ᱦᱟᱱᱮ ᱛᱟᱨᱟ ᱦᱚᱸᱜᱼᱚᱱᱟ ᱦᱩᱭᱩᱜ ᱠᱟᱱᱟ GHMC dumping area. ᱱᱚᱰᱮ ᱫᱚ ᱡᱟᱦᱟᱱ ᱯᱩᱨᱟᱹ ᱦᱟᱭᱫᱨᱟᱵᱟᱫᱽ ᱨᱮᱱᱟᱜ ᱡᱟᱦᱟᱸ ᱜᱮ ᱢᱩᱱᱥᱤᱯᱟᱞᱤᱴᱤ ᱠᱟᱪᱨᱟ ᱟᱹᱜᱩ ᱠᱟᱛᱮᱫ ᱱᱚᱰᱮ ᱠᱚ ᱟᱛᱟᱨ ᱜᱤᱰᱤ ᱠᱟᱜᱼᱟ ᱠᱚ᱾ ᱟᱨ ᱵᱟᱦᱟ ᱨᱮᱱᱟᱜ ᱥᱤᱱᱟᱨᱤ ᱴᱟᱜ ᱧᱮᱞ ᱯᱮ, ᱦᱟᱭᱫᱨᱟᱵᱟᱫᱽ ᱯᱩᱨᱟᱹ᱾ ᱪᱮᱛᱟᱱ ᱠᱷᱚᱱᱟᱜ ᱞᱟᱛᱟᱨᱤᱧ ᱟᱬᱜᱚᱭᱮᱱᱟ ᱤᱧ ᱫᱚ, ᱟᱨ ᱦᱟᱹᱱᱠᱩ ᱠᱚᱫᱚ ᱪᱮᱛᱟᱱ ᱨᱤᱧ ᱵᱟᱹᱜᱤ ᱦᱚᱴᱚᱣᱟᱜ ᱠᱚᱣᱟ᱾ ᱞᱟᱛᱟᱨ ᱨᱮᱱᱟᱜ ᱮᱨᱤᱭᱟ ᱠᱟᱹᱴᱤᱡ ᱤᱧ ᱫᱮᱠᱷᱟᱣ ᱟᱵᱚᱱᱟ᱾ ᱱᱚᱣᱟ ᱠᱚᱫᱚ ᱮᱠᱷᱮᱱ ᱯᱟᱨᱠᱤᱝ ᱮᱨᱤᱭᱟ ᱠᱟᱱᱟ᱾ ᱞᱟᱛᱟᱨ ᱨᱮᱫᱚ ᱠᱟᱨ ᱯᱟᱨᱠᱤᱝ ᱢᱮᱱᱟᱜᱼᱟ, ᱪᱮᱛᱟᱱ ᱨᱮᱫᱚ ᱵᱟᱭᱤᱠ ᱯᱟᱨᱠᱤᱝ᱾ ᱵᱟᱲᱟᱭ ᱜᱮᱭᱟ ᱯᱮ, ᱢᱚᱬᱮ ᱜᱚᱴᱮᱡ ᱨᱟᱡᱽᱡᱚ ᱨᱮ ᱱᱤᱛᱚᱜ ᱵᱷᱳᱴ ᱦᱩᱭᱩᱜ ᱠᱟᱱᱟ, ᱤᱞᱮᱠᱥᱮᱱ, ᱵᱤᱫᱷᱟᱱ ᱥᱚᱵᱷᱟ ᱤᱞᱮᱠᱥᱮᱱ᱾ ᱚᱱᱟ ᱠᱷᱟᱹᱛᱤᱨ ᱤᱞᱮᱠᱥᱮᱱ ᱞᱟᱦᱟᱨᱮ ᱱᱚᱝᱠᱟ ᱜᱮ ᱡᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱷᱚᱱᱟᱜ ᱚᱲᱟᱜ ᱠᱚ ᱧᱟᱢ ᱟᱠᱟᱫᱟ ᱠᱚ᱾ ᱧᱩᱛᱩᱢ ᱨᱮ ᱯᱨᱚᱫᱷᱟᱱ ᱢᱚᱱᱛᱨᱤ ᱟᱵᱟᱥ ᱡᱳᱡᱚᱱᱟ, ᱮᱠᱪᱩᱭᱮᱞᱤ ᱥᱮᱢ ᱚᱱᱮ ᱚᱱᱠᱟ ᱜᱮ ᱧᱩᱛᱩᱢ ᱯᱟᱞᱴᱟᱣ ᱠᱟᱛᱮᱫ ᱠᱚ ᱮᱢᱟ ᱠᱚ ᱠᱟᱱᱟ ᱠᱚ᱾ ᱧᱩᱛᱩᱢᱚᱜ ᱠᱟᱱᱟᱭ KCR᱾ Telangana ᱨᱤᱱᱤᱡ ᱢᱩᱠᱠᱷᱚ ᱢᱚᱱᱛᱨᱤᱭᱟᱜ ᱧᱩᱛᱩᱢ ᱠᱟᱱᱟ ᱱᱚᱣᱟ ᱫᱚ᱾ ᱪᱮᱛᱟᱱ ᱠᱷᱚᱱᱟᱜ ᱧᱮᱞ ᱠᱟᱛᱮ ᱞᱟᱛᱟᱨ ᱨᱤᱧ ᱟᱬᱜᱚᱭᱮᱱᱟ᱾ ᱵᱟᱦᱨᱮ ᱠᱷᱚᱱᱟᱜ ᱠᱟᱹᱡ ᱤᱧ ᱫᱮᱠᱷᱟᱣ ᱟᱵᱚᱱᱟ, ᱵᱟᱦᱨᱮ ᱠᱷᱚᱱᱟᱜ ᱞᱩᱠ ᱴᱟ ᱚᱠᱟ ᱞᱮᱠᱟ ᱧᱮᱞᱚᱜ ᱠᱟᱱᱟ᱾ ᱜᱚᱴᱟ ᱫᱤᱥᱚᱢ ᱜᱮ ᱫᱩ ᱱᱚᱢᱵᱚᱨᱤ ᱠᱟᱹᱢᱤ ᱫᱚ ᱢᱮᱱᱟᱜ ᱜᱮᱭᱟ, ᱡᱟᱦᱟᱱ ᱯᱟᱨᱴᱤ ᱜᱮᱠᱚ ᱦᱩᱭᱩᱜ᱾ ᱱᱚᱜᱼᱚᱭ ᱧᱮᱞ ᱯᱮ, ᱱᱚᱰᱮ ᱧᱩᱛᱩᱢ ᱚᱠᱟ ᱞᱮᱠᱟ ᱠᱚ ᱵᱚᱫᱚᱞ ᱟᱠᱟᱫᱟ ᱠᱚ᱾ ᱱᱚᱰᱮ PMAY ᱢᱮᱱᱟᱜᱼᱟ, ᱯᱨᱚᱫᱷᱟᱱ ᱢᱚᱱᱛᱨᱤ ᱟᱵᱟᱥ ᱡᱳᱡᱚᱱᱟ, ᱠᱤᱱᱛᱩ ᱧᱩᱛᱩᱢ ᱫᱚ ᱦᱩᱭᱩᱜ ᱠᱟᱱᱟ KCR ᱟᱜ᱾ ᱡᱮᱢᱚᱱ ᱟᱵᱚ ᱵᱮᱝᱜᱚᱞ ᱨᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱷᱚᱱᱟᱜ ᱡᱟᱦᱟᱸᱭᱟᱜ ᱚᱲᱟᱜ ᱦᱤᱡᱩᱜ ᱠᱟᱱᱟ, ᱩᱱᱤᱭᱟᱜ ᱧᱩᱛᱩᱢ ᱫᱚ ᱵᱟᱝ ᱦᱩᱭᱩᱜ ᱠᱟᱱᱟ, ᱧᱩᱛᱩᱢ ᱦᱩᱭᱩᱜ ᱠᱟᱱᱟ ᱵᱟᱝᱞᱟ ᱟᱵᱟᱥ ᱡᱳᱡᱚᱱᱟ᱾ ᱱᱚᱛᱮ ᱦᱚᱸ ᱚᱱᱠᱟ ᱜᱮ᱾ ᱚᱱᱟ ᱯᱟᱦᱴᱟ ᱢᱤᱫᱴᱟᱝ ᱨᱟᱢ ᱢᱚᱱᱫᱤᱨ ᱢᱮᱱᱟᱜᱼᱟ ᱥᱩᱨ ᱨᱮᱜᱮ᱾ ᱟᱹᱰᱤ ᱪᱚᱨᱚᱠ ᱦᱩᱰᱤᱧ ᱥᱟᱺᱦᱤᱡ ᱴᱮᱢᱯᱩᱞ ᱠᱟᱱᱟ, ᱠᱷᱩᱵ ᱵᱷᱟᱜᱮ ᱧᱮᱞᱚᱜ ᱠᱟᱱᱟ᱾ ᱪᱚᱞᱚ ᱥᱟᱢᱟᱝ ᱥᱮᱫ ᱤᱧ ᱪᱟᱞᱟᱣ ᱞᱮᱱᱜᱮ, ᱫᱮᱠᱷᱟᱣ ᱟᱵᱚᱱᱟ ᱨᱟᱢ ᱢᱚᱱᱫᱤᱨ ᱴᱮᱢᱯᱩᱞ᱾ ᱜᱮᱴ ᱠᱚ ᱡᱩᱫᱤ ᱡᱷᱤᱡ ᱢᱮᱱᱟᱜᱼᱟ, ᱵᱷᱤᱛᱤᱨ ᱡᱩᱫᱤᱧ ᱵᱚᱞᱚ ᱫᱟᱲᱮᱭᱟᱜ ᱠᱷᱟᱱᱤᱧ ᱫᱮᱠᱷᱟᱣ ᱟᱵᱚᱱᱟ᱾ ᱱᱚᱜᱼᱚᱭ ᱛᱟᱨᱟ ᱟᱡ ᱜᱮ ᱠᱟᱱᱟ ᱱᱚᱣᱟ ᱫᱚ᱾ ᱜᱮᱴ ᱵᱚᱱᱫᱚ ᱜᱮᱭᱟ, ᱵᱷᱤᱛᱤᱨ ᱵᱚᱞᱚ ᱨᱮᱱᱟᱜ ᱪᱟᱱᱥᱮᱥ ᱵᱟᱹᱪᱩᱜ ᱠᱟᱜ ᱞᱮᱠᱟᱧ ᱢᱚᱱᱮᱭᱮᱫᱟ᱾ ᱠᱚᱭᱚᱜ ᱵᱟᱲᱟ ᱠᱮᱜᱼᱟᱹᱧ, ᱚᱠᱚᱭ ᱦᱚᱸ ᱵᱟᱹᱧ ᱧᱮᱞ ᱧᱟᱢ ᱞᱮᱫ ᱠᱚᱣᱟ᱾ ᱜᱮᱴ ᱞᱚᱠ ᱵᱟᱝ ᱛᱟᱦᱮᱸ ᱠᱟᱱᱟ, ᱠᱩᱸᱰᱤ ᱵᱟᱠᱚ ᱞᱟᱜᱟᱣ ᱞᱮᱫ ᱛᱟᱦᱮᱸᱫ᱾ ᱚᱱᱟ ᱡᱷᱤᱡ ᱠᱟᱛᱮᱫ ᱵᱷᱤᱛᱤᱨᱤᱧ ᱵᱚᱞᱚᱭᱮᱱᱟ᱾ ᱵᱚᱞᱚ ᱥᱚᱸᱜᱮ ᱛᱟᱨᱟ ᱥᱟᱢᱟᱝ ᱨᱮ ᱧᱮᱞ ᱯᱮ, ᱨᱟᱫᱷᱟ ᱠᱨᱤᱥᱱᱚᱣᱟᱜ ᱪᱤᱛᱟᱹᱨ ᱢᱮᱱᱟᱜᱼᱟ᱾ ᱟᱨ ᱥᱟᱺᱜᱤᱧ ᱨᱮᱫᱚ ᱦᱟᱱᱮ ᱴᱮᱢᱯᱩᱞ ᱵᱚᱸᱜᱟ ᱢᱚᱱᱫᱤᱨ ᱢᱮᱱᱟᱜᱼᱟ, ᱚᱱᱟ ᱪᱮᱛᱟᱱ ᱨᱮ ᱨᱟᱢ ᱢᱮᱱᱟᱜᱼᱟ᱾ ᱱᱚᱣᱟ ᱢᱚᱱᱫᱤᱨ ᱫᱚ ᱱᱟᱣᱟ ᱜᱮᱠᱚ ᱵᱮᱱᱟᱣ ᱮᱫᱟ ᱠᱚ᱾ ᱫᱮᱠᱷᱟᱣ ᱯᱮᱭᱟᱹᱧ ᱢᱚᱱᱫᱤᱨ, ᱮᱠᱷᱚᱱᱳ ᱟᱹᱣᱨᱤ ᱠᱚᱢᱯᱞᱤᱴᱚᱜᱼᱟ, ᱵᱮᱱᱟᱣᱮᱫ ᱜᱮᱭᱟ ᱠᱚ᱾ ᱪᱚᱞᱚ ᱵᱚᱱ ᱵᱟᱦᱨᱮ ᱥᱮᱫ, ᱟᱨ ᱪᱮᱫ ᱠᱚ ᱢᱮᱱᱟᱜᱼᱟ ᱫᱮᱠᱷᱟᱣ ᱟᱵᱚᱱᱟ᱾ ᱢᱚᱱᱫᱤᱨ ᱠᱷᱚᱱᱟᱜ ᱵᱟᱦᱨᱮ ᱚᱰᱚᱠ ᱯᱚᱨᱮ ᱤᱧᱟᱹᱜ ᱢᱮᱫ ᱥᱟᱢᱟᱝ ᱨᱮ ᱢᱤᱫᱴᱮᱱ ᱯᱷᱚᱞᱚᱠ ᱧᱮᱞ ᱧᱟᱢ ᱮᱱᱟ᱾ ᱚᱱᱟ ᱯᱷᱚᱞᱚᱠ ᱨᱮ ᱧᱮᱞ ᱢᱮ, ᱱᱚᱰᱮᱱᱤᱡ ᱚᱠᱚᱭ ᱯᱟᱨᱴᱤ, ᱩᱱᱤᱭᱟᱜ ᱧᱩᱛᱩᱢ ᱛᱮᱜᱮ ᱢᱮᱱᱟᱜᱼᱟ᱾ ᱥᱟᱭᱤᱰ ᱨᱮ ᱢᱤᱫᱴᱮᱱ ᱞᱳᱜᱳ ᱢᱮᱱᱟᱜᱼᱟ, ᱱᱚᱰᱮ ᱚᱞ ᱢᱮᱱᱟᱜᱼᱟ, ᱧᱮᱞ ᱯᱮ, ᱯᱨᱚᱫᱷᱟᱱ ᱢᱚᱱᱛᱨᱤ ᱟᱵᱟᱥ ᱡᱳᱡᱚᱱᱟ᱾ ᱮᱢ ᱮᱫᱟᱭ ᱯᱨᱚᱫᱷᱟᱱ ᱢᱚᱱᱛᱨᱤ, ᱧᱩᱛᱩᱢ ᱦᱩᱭᱩᱜ ᱠᱟᱱᱟᱭ ᱠᱮᱥᱤᱭᱟᱨᱤ᱾ ᱱᱚᱰᱮ ᱚᱠᱚᱭ ᱯᱟᱨᱴᱤ ᱫᱟᱲᱮ ᱨᱮ ᱢᱮᱱᱟᱭᱟ, ᱛᱟᱦᱚᱞᱮ ᱦᱚᱲ ᱚᱠᱟ ᱞᱮᱠᱟ ᱠᱚ ᱴᱷᱚᱠᱟᱭᱮᱫ ᱠᱚᱣᱟ ᱠᱚ᱾ ᱪᱮᱫᱟᱜ ᱵᱟᱝᱢᱟ ᱜᱟᱯᱟ ᱢᱮᱭᱟᱝ ᱵᱷᱳᱴ ᱢᱮᱱᱟᱜᱼᱟ, ᱵᱤᱫᱷᱟᱱ ᱥᱚᱵᱷᱟ ᱨᱮᱱᱟᱜ ᱵᱷᱳᱴ, ᱚᱱᱟ ᱠᱷᱟᱹᱛᱤᱨ ᱦᱚᱲ ᱟᱠᱚᱣᱟᱜ ᱡᱟᱭᱜᱟ ᱨᱮᱫᱚ ᱚᱲᱟᱜ ᱵᱟᱠᱚ ᱮᱢᱟ ᱠᱚ ᱠᱟᱱᱟ᱾ ᱱᱚᱜᱼᱚᱸᱰᱮ ᱠᱚ ᱵᱤᱞᱰᱤᱝ ᱠᱚ ᱵᱮᱱᱟᱣ ᱠᱟᱫᱟ ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱷᱚᱱᱟᱜ, ᱱᱚᱰᱮ ᱜᱮ ᱵᱤᱞᱰᱤᱝ ᱠᱚ ᱮᱢᱟ ᱠᱚ ᱠᱟᱱᱟ ᱡᱮ ᱟᱞᱮ ᱞᱮ ᱮᱢᱟ ᱯᱮ ᱠᱟᱱᱟ ᱢᱮᱱᱛᱮ, ᱟᱞᱮ ᱜᱮ ᱵᱷᱳᱴ ᱮᱢᱟ ᱞᱮ ᱯᱮ᱾ ᱦᱟᱱᱟ ᱯᱟᱦᱴᱟ ᱫᱚ ᱢᱤᱫᱴᱟᱝ ᱥᱟᱭ ᱢᱚᱱᱫᱤᱨ ᱢᱮᱱᱟᱜᱼᱟ, ᱚᱱᱮ ᱯᱮ ᱧᱮᱞ ᱧᱟᱢᱮᱫ ᱫᱚ᱾ ᱟᱨᱦᱚᱸ ᱚᱱᱟ ᱫᱷᱟᱨᱮ ᱫᱚ ᱢᱮᱱ ᱟᱨᱪ ᱜᱮᱴ ᱠᱟᱱᱟ᱾ ᱱᱚᱜᱼᱚᱭ ᱢᱟᱱᱮ ᱱᱚᱰᱮ ᱢᱮᱱᱟᱜᱼᱟ ᱯᱩᱱᱭᱟ ᱯᱷᱞᱳᱨᱥ, ᱟᱨ ᱦᱟᱱᱟ ᱫᱷᱟᱨᱮ ᱢᱮᱱᱟᱜᱼᱟ ᱵᱟᱨᱭᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱮᱥᱤ ᱵᱮᱥᱤ ᱥᱮᱭᱟᱨ ᱛᱟᱵᱚᱱ ᱯᱮ᱾ ᱟᱨ ᱱᱚᱝᱠᱟ ᱜᱮ ᱫᱤᱱᱟᱹᱢ ᱫᱤᱱ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱵᱞᱚᱜ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱜᱟᱛᱮ ᱠᱚ, ᱛᱮᱦᱮᱧᱠᱟᱨ ᱢᱚᱛᱚᱱ ᱵᱤᱫᱟᱹᱭ ᱤᱧ ᱦᱟᱛᱟᱣᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾